ᱦᱮᱞᱳ ᱯᱷᱨᱮᱱᱰᱥ, ᱡᱚᱛᱚ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱛᱮᱦᱮᱧᱟᱜ ᱵᱷᱤᱰᱤᱭᱳ ᱫᱚ, ᱤᱧ ᱫᱚ ᱠᱳᱱᱳ ᱛᱮᱦᱮᱧ ᱫᱚ ᱵᱞᱚᱜ ᱫᱚ ᱵᱟᱹᱧ ᱵᱮᱱᱟᱣ ᱞᱟᱹᱜᱤᱫᱼᱟ᱾ ᱛᱮᱦᱮᱧ ᱫᱚ ᱤᱧ ᱟᱯᱮᱭᱟᱜ ᱠᱚᱢᱮᱱᱴ ᱨᱮᱱᱟᱜ ᱨᱤᱯᱞᱟᱭ ᱤᱧ ᱮᱢᱟ᱾ ᱛᱚ ᱡᱚᱛᱚ ᱦᱚᱲ ᱜᱮ ᱫᱤᱱ ᱜᱮᱯᱮ ᱢᱤᱛᱟᱹᱧ ᱠᱟᱱᱟ ᱠᱚᱢᱮᱱᱴ ᱨᱮᱱᱟᱜ ᱨᱤᱯᱞᱟᱭ ᱮᱢ ᱢᱮ, ᱨᱤᱯᱞᱟᱭ ᱮᱢ ᱢᱮ᱾ ᱛᱚ ᱛᱮᱦᱮᱧ ᱯᱷᱟᱭᱱᱟᱞᱤ ᱤᱧ ᱟᱯᱮᱭᱟᱜ ᱠᱚᱢᱮᱱᱴ ᱨᱮᱱᱟᱜ ᱨᱤᱯᱞᱟᱭ ᱤᱧ ᱮᱢᱟ᱾ ᱛᱚ ᱢᱤᱫ ᱵᱟᱨ ᱦᱚᱲ ᱫᱚ ᱨᱤᱯᱞᱟᱭ ᱤᱧ ᱮᱢ ᱠᱟᱜ ᱠᱚᱣᱟ, ᱮᱱᱛᱮ ᱨᱮᱦᱚᱸ ᱡᱷᱚᱛᱚ ᱦᱚᱲ ᱨᱤᱯᱞᱟᱭ ᱮᱢ ᱫᱚ ᱥᱚᱢᱵᱷᱚᱵ ᱵᱟᱝ ᱠᱟᱱᱟ᱾ ᱛᱚ ᱚᱱᱟ ᱠᱷᱟᱹᱛᱤᱨ ᱛᱮ ᱤᱧᱤᱧ ᱢᱚᱱᱮ ᱠᱮᱜᱼᱟ, ᱪᱚᱞᱚ ᱛᱟᱦᱞᱮ ᱱᱚᱣᱟ ᱱᱤᱭᱮ ᱢᱤᱫᱴᱮᱱ ᱵᱷᱤᱰᱤᱭᱳᱧ ᱵᱮᱱᱟᱣ ᱞᱮᱜᱮ᱾ ᱛᱚ ᱪᱚᱞᱚ ᱛᱟᱦᱞᱮ ᱟᱫᱚ ᱵᱟᱝ ᱞᱮᱴ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱡᱚᱛᱚ ᱠᱷᱚᱱ ᱢᱟᱲᱟᱝ ᱨᱮ ᱥᱩᱯᱨᱤᱭᱟ ᱦᱟᱸᱥᱫᱟ ᱠᱚᱢᱮᱱᱴ ᱟᱠᱟᱫᱼᱟᱭ, "ᱟᱹᱰᱤ ᱪᱮᱦᱨᱟ, ᱟᱹᱰᱤ ᱪᱮᱦᱨᱟ᱾" ᱥᱩᱯᱨᱤᱭᱟ ᱦᱟᱸᱥᱫᱟ, ᱥᱩᱯᱨᱤᱭᱟ ᱦᱟᱸᱥᱫᱟ, ᱟᱹᱰᱤ ᱟᱹᱰᱤ ᱥᱟᱨᱦᱟᱣ, ᱟᱢ ᱱᱚᱣᱟ ᱵᱞᱚᱜ ᱠᱩᱥᱤ ᱠᱟᱣ ᱟᱢ᱾ ᱛᱚ ᱥᱮᱠᱮᱱᱰ, ᱤᱱᱟᱹ ᱛᱟᱭᱚᱢ ᱦᱩᱭᱩᱜ ᱠᱟᱱᱟ ᱫᱤᱱᱮᱥ ᱢᱟᱨᱟᱱᱰᱤ, "I like it." ᱛᱚ ᱫᱤᱱᱮᱥ ᱢᱟᱨᱟᱱᱰᱤ, ᱟᱹᱵᱤᱱ ᱱᱚᱣᱟ ᱵᱤᱱ ᱠᱩᱥᱤ ᱟᱠᱟᱫ ᱠᱷᱟᱱ, ᱟᱹᱵᱤᱱ ᱱᱚᱣᱟ ᱵᱞᱚᱜ ᱵᱤᱱ ᱠᱩᱥᱤ ᱟᱠᱟᱫ ᱠᱷᱟᱱ, ᱟᱹᱰᱤ ᱟᱹᱰᱤ ᱥᱟᱨᱦᱟᱣ ᱱᱚᱣᱟ ᱵᱞᱚᱜ ᱧᱮᱞ ᱞᱟᱹᱜᱤᱫ ᱛᱮ᱾ ᱟᱨ ᱱᱮᱠᱥᱴ ᱦᱩᱭᱩᱜ ᱠᱟᱱᱟ ᱟᱱᱩᱯ ᱦᱮᱢᱵᱨᱚᱢ ᱠᱚᱢᱮᱱᱴ ᱟᱠᱟᱫᱼᱟᱭ, "ᱟᱹᱛᱩ ᱛᱟᱯᱮ ᱫᱚ ᱚᱠᱟᱨᱮ ᱦᱤᱞᱤ?" ᱛᱚ ᱟᱞᱮᱭᱟᱜ ᱟᱹᱛᱩ ᱫᱚ ᱦᱩᱭᱩᱜ ᱠᱟᱱᱟ, ᱱᱤᱛᱚᱜ ᱡᱟᱦᱟᱸ ᱨᱮ ᱤᱧᱤᱧ ᱛᱟᱦᱮᱱ ᱜᱮᱭᱟ, ᱢᱟᱱᱮ ᱱᱚᱣᱟ ᱫᱚ ᱡᱟᱶᱟᱭ ᱚᱲᱟᱜ ᱠᱟᱱ ᱛᱤᱧᱟ᱾ ᱛᱚ ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱱᱚᱫᱤᱭᱟ ᱰᱤᱥᱴᱨᱤᱠᱴ ᱨᱮᱱᱟᱜ ᱠᱚᱞᱞᱟᱱᱤ ᱨᱮ᱾ ᱤᱱᱟᱹ ᱛᱟᱭᱚᱢ ᱞᱚᱠᱥᱢᱚᱱ ᱦᱟᱸᱥᱫᱟ ᱚᱞ ᱟᱠᱟᱫᱼᱟᱭ, "ᱪᱮᱫᱟᱜ ᱚᱱᱠᱟ ᱵᱤᱱ ᱪᱚᱨᱚᱠᱟ, ᱵᱟᱝ ᱵᱤᱱ ᱞᱟᱹᱭᱮᱫ ᱫᱚ ᱯᱮᱲᱟ ᱵᱩᱰᱤ?" ᱪᱮᱫ ᱨᱤᱯᱞᱟᱭ ᱤᱧ ᱮᱢᱟ ᱱᱚᱣᱟ ᱨᱮᱱᱟᱜ, ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱪᱮᱫ ᱞᱟᱹᱭ ᱜᱟᱱᱚᱜᱼᱟ ᱱᱚᱣᱟ ᱨᱮᱱᱟᱜ ᱫᱚ, ᱪᱮᱫ ᱤᱧ ᱞᱟᱹᱭᱟ? ᱤᱱᱟᱹ ᱛᱟᱭᱚᱢ ᱟᱨᱚ ᱚᱞ ᱟᱠᱟᱫ ᱞᱚᱠᱥᱢᱚᱱ ᱦᱟᱸᱥᱫᱟ, "ᱪᱮᱫᱟᱜ ᱚᱱᱠᱟ ᱫᱚᱢ ᱪᱮᱦᱨᱟ ᱦᱟ, ᱢᱚᱱᱮ ᱵᱟᱹᱲᱤᱡᱚᱜ ᱠᱟᱱᱟ, ᱵᱷᱤᱰᱤᱭᱳ ᱟᱞᱚ ᱥᱮ ᱵᱮᱱᱟᱣᱟ᱾" ᱵᱷᱤᱰᱤᱭᱳ ᱵᱟᱹᱧ ᱵᱮᱱᱟᱣᱟ? ᱤᱱᱟᱹ ᱛᱟᱭᱚᱢ ᱫᱤᱱᱮᱥ ᱢᱟᱨᱟᱱᱰᱤ ᱚᱞ ᱟᱠᱟᱫᱼᱟᱭ, "ᱟᱹᱰᱤ ᱵᱮᱥ᱾" ᱛᱚ thank U, ᱟᱹᱵᱤᱱ ᱵᱮᱥ ᱵᱤᱱ ᱵᱩᱡᱷᱟᱹᱣ ᱠᱟᱜᱼᱟ ᱱᱚᱣᱟ ᱵᱞᱚᱜ᱾ ᱟᱨ ᱤᱱᱟᱹ ᱛᱟᱭᱚᱢ ᱵᱟᱵᱩᱞᱟᱞ ᱦᱮᱢᱵᱨᱚᱢ ᱚᱞ ᱟᱠᱟᱫᱼᱟᱭ, "ᱟᱹᱰᱤ ᱱᱟᱯᱟᱭ᱾" Thank you Babulal Hembrom. ᱤᱱᱟᱹ ᱛᱟᱭᱚᱢ ᱞᱚᱠᱥᱢᱚᱱ ᱦᱟᱸᱥᱫᱟ, ᱚᱞ ᱟᱠᱟᱫᱼᱟᱭ, "ᱟᱹᱰᱤ ᱪᱮᱦᱨᱟ ᱫᱚ᱾" Thank you Lakshman ᱦᱟᱸᱥᱫᱟ᱾ ᱤᱱᱟᱹ ᱛᱟᱭᱚᱢ ᱚᱞ ᱟᱠᱟᱫᱼᱟᱭ ᱫᱩᱞᱟᱞᱤ ᱢᱩᱨᱢᱩ, "ᱫᱤᱫᱤ, ᱟᱢ ᱪᱤᱠᱟᱹᱛᱮ ᱵᱞᱚᱜ ᱠᱚᱨᱟᱣᱟᱢ? ᱟᱢᱟᱜ ᱚᱲᱟᱜ ᱨᱮᱱᱟᱜ ᱠᱟᱹᱢᱤ, ᱵᱟᱨᱭᱟ ᱜᱤᱫᱽᱨᱟᱹ, ᱤᱧ ᱢᱟ ᱡᱟᱞᱟ ᱜᱤᱧ ᱵᱩᱡᱷᱟᱹᱣ ᱠᱮᱫᱟ᱾ ᱡᱟᱭᱦᱳᱠ, ᱵᱞᱚᱜ ᱤᱧ ᱠᱩᱥᱤᱭᱟᱜ ᱛᱟᱢᱟ᱾" ᱡᱚᱛᱚ ᱠᱷᱚᱱ ᱢᱟᱲᱟᱝ ᱨᱮ ᱟᱹᱵᱤᱱ ᱟᱹᱞᱤᱧᱟᱜ ᱵᱞᱚᱜ ᱵᱤᱱ ᱠᱩᱥᱤ ᱠᱟᱣᱟ, ᱱᱚᱣᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱨ ᱡᱟᱦᱟᱸ ᱨᱮ ᱠᱟᱛᱷᱟ ᱦᱩᱭᱩᱜ ᱠᱟᱱᱟ ᱤᱧ ᱨᱮᱱ ᱵᱟᱨᱭᱟ ᱜᱤᱫᱽᱨᱟᱹ ᱵᱞᱚᱜ ᱤᱧ ᱵᱮᱱᱟᱣᱟ, ᱛᱚ ᱡᱚᱛᱚ ᱢᱮᱱᱴᱮᱱ ᱨᱮᱱᱟᱜ ᱤᱧ ᱪᱮᱥᱴᱟᱭ ᱜᱮᱭᱟ, ᱮᱱᱛᱮ ᱨᱮᱦᱚᱸ ᱢᱟᱡᱷᱮ ᱢᱚᱫᱽᱫᱷᱮ ᱨᱮ ᱵᱟᱝ ᱦᱩᱭ ᱜᱚᱫᱚᱜ ᱜᱮᱭᱟ ᱥᱚᱢᱚᱭ᱾ ᱛᱚ ᱚᱱᱟ ᱠᱷᱟᱹᱛᱤᱨ ᱛᱮ ᱡᱚᱛᱚ ᱦᱚᱲ ᱴᱷᱮᱱ ᱥᱚᱨᱤ᱾ ᱟᱨ ᱪᱮᱥᱴᱟᱭᱟᱹᱧ ᱤᱧ ᱰᱮᱞᱤ ᱵᱞᱚᱜ ᱟᱯᱞᱳᱰ ᱨᱮᱱᱟᱜ᱾ ᱤᱱᱟᱹ ᱛᱟᱭᱚᱢ ᱥᱟᱨᱤ ᱱᱤᱭᱩᱡᱽ ᱠᱚᱢᱮᱱᱴ ᱟᱠᱟᱫᱼᱟᱭ ᱱᱟᱯᱟᱭ ᱜᱮ᱾ ᱥᱟᱨᱤ ᱱᱤᱭᱩᱡᱽ, thank you. ᱤᱱᱟᱹ ᱛᱟᱭᱚᱢ ᱥᱟᱹᱜᱩᱱ ᱯᱮᱲᱟ ᱚᱯᱮᱨᱟ ᱚᱞ ᱟᱠᱟᱫᱼᱟᱭ, "ᱟᱹᱰᱤ ᱢᱚᱡᱽ ᱜᱮ᱾" Thank you ᱟᱹᱵᱤᱱ ᱦᱚᱸ᱾ ᱤᱱᱟᱹ ᱛᱟᱭᱚᱢ ᱮ ᱚᱞ ᱟᱠᱟᱫᱼᱟ ᱨᱚᱥᱢᱤᱛᱟ ᱢᱟᱹᱡᱷᱤ, "ᱚᱠᱟ ᱟᱹᱛᱩ ᱟᱢ ᱫᱚ ᱫᱟᱹᱭ?" ᱛᱚ ᱤᱧᱤᱧ ᱞᱟᱹᱭ ᱠᱮᱜᱼᱟ ᱟᱞᱮᱭᱟᱜ ᱟᱹᱛᱩ ᱚᱠᱟᱨᱮ, ᱳᱭᱮᱥᱴ ᱵᱮᱝᱜᱚᱞ ᱱᱚᱫᱤᱭᱟ ᱠᱚᱞᱞᱟᱱᱤ ᱨᱮ᱾ ᱤᱱᱟᱹ ᱛᱟᱭᱚᱢ ᱚᱞ ᱟᱠᱟᱫᱼᱟᱭ ᱜᱚᱱᱮᱥ ᱦᱮᱢᱵᱨᱚᱢ, "ᱟᱹᱰᱤ ᱢᱚᱡᱽ᱾" Thank you Ganesh Hembrom. ᱤᱱᱟᱹ ᱛᱟᱭᱚᱢ ᱚᱞ ᱟᱠᱟᱫᱼᱟᱭ ᱥᱩᱱᱤᱞ ᱠᱤᱥᱠᱩ, "ᱟᱹᱰᱤ ᱱᱟᱯᱟᱭ᱾" ᱥᱩᱱᱤᱞ ᱠᱤᱥᱠᱩ, thank you. ᱟᱨ ᱥᱤᱯᱨᱟ ᱥᱚᱨᱮᱱ ᱚᱞ ᱟᱠᱟᱫᱼᱟᱭ, "ᱦᱟᱭ, ᱦᱮᱞᱳ᱾" ᱥᱤᱯᱨᱟ ᱥᱚᱨᱮᱱ, ᱦᱮᱞᱳ᱾ ᱤᱱᱟᱹ ᱛᱟᱭᱚᱢ ᱚᱞ ᱟᱠᱟᱫᱼᱟᱭ ᱨᱮᱱᱩᱠᱟ ᱥᱚᱨᱮᱱ, "ᱥᱳ ᱠᱤᱭᱩᱴ ᱟᱯᱠᱤ ᱵᱮᱴᱤ᱾" Thank you Renuka Soren. ᱤᱱᱟᱹ ᱛᱟᱭᱚᱢ ᱚᱞ ᱟᱠᱟᱫᱼᱟᱭ ᱨᱩᱢᱟ ᱢᱩᱨᱢᱩ, "ᱟᱹᱰᱤ ᱢᱚᱡᱽ᱾" ᱨᱩᱢᱟ ᱢᱩᱨᱢᱩ, thank you, ᱟᱹᱵᱤᱱ ᱪᱮᱦᱨᱟ ᱵᱤᱱ ᱵᱩᱡᱷᱟᱹᱣ ᱠᱟᱜᱼᱟ ᱟᱹᱞᱤᱧᱟᱜ ᱵᱞᱚᱜ᱾ ᱟᱨ ᱤᱱᱟᱹ ᱛᱟᱭᱚᱢ ᱨᱩᱢᱟ ᱢᱩᱨᱢᱩ, ᱟᱨᱚ ᱨᱩᱢᱟ ᱢᱩᱨᱢᱩ ᱚᱞ ᱟᱠᱟᱫᱼᱟᱭ, "ᱟᱹᱵᱤᱱᱟᱜ ᱵᱞᱚᱜ ᱟᱹᱰᱤ ᱢᱚᱡᱽ ᱵᱩᱡᱷᱟᱹᱣ ᱫᱤᱧ᱾" ᱨᱩᱢᱟ ᱢᱩᱨᱢᱩ, thank you, ᱟᱹᱵᱤᱱ ᱟᱹᱞᱤᱧᱟᱜ ᱵᱞᱚᱜ ᱵᱤᱱ ᱠᱩᱥᱤ ᱠᱟᱣᱟᱜᱼᱟ ᱚᱱᱟ ᱠᱷᱟᱹᱛᱤᱨ ᱛᱮ᱾ ᱟᱨ ᱵᱟᱝ ᱧᱮᱞᱚᱜ ᱠᱟᱱᱟ ᱪᱮᱫ ᱠᱷᱟᱹᱛᱤᱨ ᱛᱮ, ᱱᱮᱴᱣᱟᱨᱠ ᱯᱨᱚᱵᱞᱮᱢ᱾ ᱤᱱᱟᱹ ᱛᱟᱭᱚᱢ ᱨᱩᱢᱟ ᱢᱩᱨᱢᱩ ᱚᱞ ᱟᱠᱟᱫᱼᱟᱭ, "ᱟᱹᱵᱤᱱᱟᱜ ᱵᱞᱚᱜ ᱟᱹᱰᱤ ᱢᱚᱡᱽ ᱵᱩᱡᱷᱟᱹᱣ ᱠᱮᱜᱼᱟᱹᱧ᱾" ᱨᱩᱢᱟ ᱢᱩᱨᱢᱩ, thank you, ᱟᱹᱵᱤᱱ ᱟᱹᱞᱤᱧᱟᱜ ᱵᱞᱚᱜ ᱵᱤᱱ ᱧᱮᱞ ᱟᱠᱟᱫᱼᱟ ᱟᱨ ᱠᱩᱥᱤ ᱠᱟᱣᱟᱜᱼᱟ ᱵᱤᱱ, ᱛᱚ ᱚᱱᱟ ᱞᱟᱹᱜᱤᱫ ᱛᱮ thank you. ᱟᱨ ᱨᱟᱢ ᱥᱚᱨᱮᱱ ᱚᱞ ᱟᱠᱟᱫᱼᱟᱭ, ᱟᱹᱰᱤ ᱱᱟᱯᱟᱭ᱾ ᱟᱨ ᱨᱟᱢ ᱥᱚᱨᱮᱱ, thank you, ᱪᱮᱫ ᱤᱧ ᱞᱟᱹᱭᱟ ᱤᱧ ᱫᱚ᱾ ᱥᱤᱢᱟᱹᱱ ᱦᱮᱢᱵᱨᱚᱢ, ᱟᱹᱰᱤ ᱱᱟᱯᱟᱭ ᱵᱷᱤᱰᱤᱭᱳ ᱛᱟᱯᱮ ᱠᱩᱲᱤ᱾ ᱥᱤᱢᱟᱹᱱ ᱦᱮᱢᱵᱨᱚᱢ, ᱟᱹᱰᱤ ᱟᱹᱰᱤ ᱥᱟᱨᱦᱟᱣ, ᱟᱹᱵᱤᱱ ᱟᱹᱞᱤᱧᱟᱜ ᱵᱷᱤᱰᱤᱭᱳ ᱵᱤᱱ ᱧᱮᱞ ᱟᱠᱟᱫᱼᱟ᱾ ᱟᱨ ᱥᱟᱹᱨᱤ ᱱᱤᱭᱩᱡᱽ, ᱥᱟᱹᱨᱤ ᱱᱤᱭᱩᱡᱽ ᱚᱞ ᱟᱠᱟᱫᱼᱟᱭ, ᱟᱹᱰᱤ ᱢᱚᱡᱽ, ᱥᱟᱵᱥᱠᱨᱟᱭᱤᱵ ᱠᱮᱫ ᱯᱮᱭᱟᱞᱮ᱾ ᱥᱟᱹᱨᱤ ᱱᱤᱭᱩᱡᱽ, ᱟᱹᱵᱤᱱ ᱟᱹᱞᱤᱧᱟᱜ ᱵᱞᱚᱜ ᱵᱤᱱ ᱧᱮᱞ ᱠᱟᱜᱼᱟ, ᱚᱱᱟ ᱞᱟᱹᱜᱤᱫ ᱛᱮ thank you, ᱟᱨ ᱥᱟᱵᱥᱠᱨᱟᱭᱤᱵ ᱟᱠᱟᱫ ᱵᱤᱱ, ᱚᱱᱟ ᱞᱟᱹᱜᱤᱫ ᱛᱮᱦᱚᱸ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱴᱷᱟᱹᱠᱩᱨ ᱢᱟᱨᱟᱱᱰᱤ ᱚᱞ ᱟᱠᱟᱫᱼᱟᱭ, ᱟᱹᱰᱤ ᱱᱟᱯᱟᱭ᱾ ᱴᱷᱟᱹᱠᱩᱨ ᱢᱟᱨᱟᱱᱰᱤ, ᱟᱹᱵᱤᱱ ᱦᱚᱸ ᱟᱹᱰᱤ ᱟᱹᱰᱤ ᱥᱟᱨᱦᱟᱣ, ᱟᱹᱵᱤᱱ ᱟᱹᱞᱤᱧᱟᱜ ᱵᱞᱚᱜ ᱵᱤᱱ ᱧᱮᱞ ᱟᱠᱟᱫᱼᱟ ᱟᱨ ᱵᱷᱟᱹᱜᱤ ᱵᱤᱱ ᱵᱩᱡᱷᱟᱹᱣ ᱟᱠᱟᱫᱼᱟ᱾ ᱤᱱᱟᱹ ᱛᱟᱭᱚᱢ ᱢᱚᱝᱜᱚᱞ ᱢᱩᱨᱢᱩ ᱚᱞ ᱟᱠᱟᱫ, ᱚᱠᱟᱨᱮ ᱟᱹᱛᱩ ᱫᱤᱥᱚᱢ ᱛᱟᱯᱮ ᱢᱟᱹᱭ? ᱟᱨ ᱟᱞᱮᱭᱟᱜ ᱟᱹᱛᱩ ᱫᱚᱧ ᱞᱟᱹᱭ ᱠᱮᱜᱼᱟ ᱠᱚᱞᱞᱟᱱᱤ ᱨᱮ, ᱱᱚᱫᱤᱭᱟ ᱰᱤᱥᱴᱨᱤᱠᱴ, ᱳᱭᱮᱥᱴ ᱵᱮᱝᱜᱚᱞ ᱨᱮ᱾ ᱟᱨ ᱟᱞᱮᱭᱟᱜ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱨᱮ, ᱡᱷᱟᱲᱠᱷᱚᱸᱰ ᱨᱮᱱᱟᱜ ᱪᱟᱠᱩᱞᱤᱭᱟᱹ ᱨᱮ, ᱱᱟᱜᱽᱫᱚᱦᱟ ᱟᱹᱛᱩ ᱨᱮ᱾ ᱟᱨ ᱤᱱᱟᱹ ᱛᱟᱭᱚᱢ ᱤᱱᱟᱹ ᱛᱟᱭᱚᱢ ᱥᱟᱦᱟᱱ ᱢᱩᱨᱢᱩ ᱚᱞ ᱟᱠᱟᱫᱼᱟᱭ, ᱦᱟᱭ ᱦᱤᱞᱤ, ᱚᱱᱟ ᱛᱮᱜᱮ ᱢᱟᱥᱮ ᱫᱤᱱᱜᱮ ᱫᱤᱱᱟᱹᱢ ᱨᱩᱯ ᱛᱟᱢ ᱫᱚ ᱪᱚᱨᱚᱠᱚᱜ ᱠᱟᱱ, ᱥᱟᱹᱨᱤᱜᱮ ᱪᱚᱨᱚᱠ ᱪᱤᱛᱟᱹᱨ ᱡᱚᱦᱟ ᱛᱟᱢ ᱨᱚᱜᱽ ᱞᱟᱹᱜᱤᱫᱚᱜ᱾ ᱟᱨ ᱟᱢᱟᱜ ᱚᱱᱟ ᱨᱩᱯ ᱧᱮᱞᱛᱮ ᱰᱚᱴ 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 ᱰᱚᱴ᱾ ᱪᱮᱫ ᱱᱚᱣᱟ ᱫᱚ ᱪᱮᱫ ᱛᱟᱦᱮᱸ ᱠᱟᱱᱟ? ᱥᱚᱨᱚᱥᱚᱛᱤ ᱥᱚᱨᱮᱱ ᱚᱞ ᱟᱠᱟᱫᱼᱟᱭ, ᱦᱟᱭ, ᱟᱯᱮ ᱟᱹᱛᱩ ᱫᱚ ᱚᱠᱟᱨᱮ? ᱛᱚ ᱥᱚᱨᱚᱥᱚᱛᱤ ᱥᱚᱨᱮᱱ, ᱟᱹᱵᱤᱱᱟᱜ ᱱᱚᱣᱟ ᱠᱚᱥᱪᱮᱱ ᱨᱮᱱᱟᱜ ᱮᱱᱥᱟᱨ ᱫᱚ ᱞᱟᱦᱟ ᱨᱮᱜᱮᱧ ᱮᱢ ᱟᱠᱟᱫᱼᱟ᱾ ᱟᱨ ᱥᱟᱱᱛᱷᱟᱞᱤ ᱨᱳᱥᱴ ᱚᱞ ᱟᱠᱟᱫᱼᱟᱭ, ᱱᱟᱯᱟᱭ ᱜᱮ᱾ ᱥᱟᱱᱛᱷᱟᱞᱤ ᱨᱳᱥᱴ, thank you. ᱤᱱᱟᱹ ᱛᱟᱭᱚᱢ ᱵᱤᱥᱱᱩ ᱦᱮᱢᱵᱨᱚᱢ ᱚᱞ ᱟᱠᱟᱫᱼᱟᱭ, ᱟᱹᱰᱤ ᱱᱟᱯᱟᱭ ᱦᱤᱞᱤ, ᱥᱠᱤᱱ ᱢᱚᱡᱽ ᱛᱟᱦᱮᱱ ᱴᱤᱯᱥ ᱩᱫᱩᱜ ᱞᱟᱹᱜᱤᱫ thank you. Bishnu Hembrom, ᱟᱹᱵᱤᱱ ᱦᱚᱸ thank you ᱤᱧᱟᱹᱜ ᱵᱷᱤᱰᱤᱭᱳ ᱧᱮᱞ ᱞᱟᱹᱜᱤᱫ ᱛᱮ᱾ ᱟᱨ ᱤᱱᱟᱹ ᱛᱟᱭᱚᱢ ᱯᱩᱡᱟ ᱢᱩᱨᱢᱩ ᱚᱞ ᱟᱠᱟᱫᱼᱟᱭ, ᱟᱹᱰᱤ ᱱᱟᱯᱟᱭ ᱥᱠᱤᱱ ᱠᱮᱭᱟᱨ ᱯᱮᱠ ᱩᱫᱩᱜ ᱞᱟᱹᱜᱤᱫ thank you. ᱟᱹᱰᱤ ᱱᱟᱯᱟᱭ ᱥᱠᱤᱱ ᱠᱮᱭᱟᱨ ᱯᱮᱠ ᱩᱫᱩᱜ ᱞᱟᱹᱜᱤᱫ thank you. Next video ᱫᱚ ᱦᱮᱭᱟᱨ ᱠᱮᱭᱟᱨ ᱵᱮᱱᱟᱣ ᱢᱮ᱾ ᱛᱚ ᱯᱩᱡᱟ ᱢᱩᱨᱢᱩ, ᱟᱹᱵᱤᱱ ᱱᱚᱣᱟ ᱤᱧᱟᱹᱜ ᱥᱠᱤᱱ ᱠᱮᱭᱟᱨ ᱨᱮᱱᱟᱜ ᱵᱷᱤᱰᱤᱭᱳ ᱵᱤᱱ ᱠᱩᱥᱤ ᱠᱟᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱴᱷᱤᱠ ᱜᱮᱭᱟ, ᱱᱮᱠᱥᱴ ᱴᱟᱭᱤᱢ ᱤᱧ ᱦᱮᱭᱟᱨ ᱠᱮᱭᱟᱨ ᱨᱮᱱᱟᱜ ᱤᱧ ᱨᱤᱠᱟᱹᱭᱟ ᱵᱮᱱᱟᱣ ᱞᱟᱹᱜᱤᱫ ᱛᱮ᱾ ᱤᱱᱟᱹ ᱛᱟᱭᱚᱢ ᱥᱚᱝᱠᱚᱨ ᱦᱮᱢᱵᱨᱚᱢ ᱚᱞ ᱟᱠᱟᱫ, "ᱟᱹᱰᱤ ᱱᱟᱯᱟᱭ, ᱟᱞᱮ ᱦᱚᱸ ᱱᱚᱝᱠᱟ ᱜᱮ ᱯᱤᱠᱱᱤᱠᱚᱜᱼᱟ ᱞᱮ, ᱟᱞᱮ ᱦᱚᱸ ᱱᱚᱝᱠᱟ ᱜᱮ ᱯᱤᱠᱱᱤᱠ ᱟᱞᱮ᱾" ᱛᱚ ᱥᱚᱝᱠᱚᱨ ᱦᱮᱢᱵᱨᱚᱢ᱾ ᱤᱱᱟᱹ ᱛᱟᱭᱚᱢ ᱠᱩᱱᱟᱨᱟᱢ ᱢᱩᱨᱢᱩ ᱚᱞ ᱟᱠᱟᱫ ᱟᱭ, "ᱢᱚᱡᱽ ᱜᱮ, thank you." ᱠᱩᱱᱟᱨᱟᱢ ᱢᱩᱨᱢᱩ, thank you. ᱱᱚᱣᱟ ᱧᱩᱛᱩᱢ ᱫᱚ ᱤᱧ ᱵᱟᱵᱟᱣᱟᱜ ᱠᱟᱱᱟ᱾ ᱛᱚ ᱟᱨ ᱨᱩᱯᱚᱠ ᱦᱮᱢᱵᱨᱚᱢ ᱚᱞ ᱟᱠᱟᱫ ᱟᱭ, "ᱜᱨᱮᱴ ᱯᱷᱮᱢᱤᱞᱤ᱾" ᱨᱩᱯᱚᱠ ᱦᱮᱢᱵᱨᱚᱢ, thank you. ᱤᱱᱟᱹ ᱛᱟᱭᱚᱢ ᱚᱞ ᱟᱠᱟᱫ ᱟᱭ ᱟᱱᱩ ᱢᱩᱨᱢᱩ, "ᱟᱹᱰᱤ ᱱᱟᱯᱟᱭ ᱛᱤᱨᱞᱟᱹ ᱠᱚ ᱤᱭᱩᱴᱤᱭᱩᱵ ᱪᱮᱱᱮᱞ ᱠᱚ ᱪᱟᱞᱟᱣ ᱮᱫᱟ᱾" ᱛᱚ ᱟᱱᱩ ᱢᱩᱨᱢᱩ, ᱟᱹᱰᱤ ᱟᱹᱰᱤ ᱥᱟᱨᱦᱟᱣ᱾ ᱛᱚ ᱦᱳᱭ, ᱛᱤᱨᱞᱟᱹ ᱠᱚ ᱤᱭᱩᱴᱤᱭᱩᱵ ᱪᱮᱱᱮᱞ ᱠᱚ ᱪᱟᱞᱟᱣ ᱮᱫᱟ᱾ ᱥᱩᱫᱷᱩ ᱤᱭᱩᱴᱤᱭᱩᱵ ᱪᱮᱱᱮᱞ ᱫᱚ ᱪᱮᱫᱟᱜ, ᱫᱤᱥᱚᱢ ᱦᱚᱸᱠᱚ ᱪᱟᱞᱟᱣ ᱮᱫᱟ, ᱛᱚ ᱤᱭᱩᱴᱤᱭᱩᱵ ᱪᱮᱱᱮᱞ ᱫᱚ ᱪᱮᱫ ᱦᱚᱸ ᱵᱟᱝ ᱠᱟᱱᱟ᱾ ᱟᱨ ᱢᱟᱱᱚᱥ ᱢᱟᱱᱰᱤ ᱚᱞ ᱟᱠᱟᱫ ᱟᱭ, "ᱟᱹᱰᱤ ᱢᱚᱡᱽ ᱦᱤᱞᱤ᱾" ᱛᱚ ᱢᱟᱱᱚᱥ ᱢᱟᱱᱰᱤ, thank you. The Santhali guide comment ᱠᱟᱜ ᱟᱭ, "ᱥᱟᱠᱨᱟᱛ ᱫᱚ ᱮᱱᱠᱷᱟᱱ ᱟᱹᱰᱤ ᱵᱮᱥ ᱵᱤᱱ ᱢᱟᱱᱟᱣ ᱠᱮᱫᱟ᱾" ᱛᱚ ᱫᱟ ᱥᱟᱱᱛᱷᱟᱞᱤ ᱜᱟᱭᱤᱰ, ᱦᱳᱭ, ᱥᱟᱠᱨᱟᱛ ᱟᱹᱰᱤ ᱵᱮᱥ ᱞᱤᱧ ᱢᱟᱱᱟᱣ ᱠᱮᱫᱟ᱾ ᱟᱨ ᱩᱛᱛᱚᱢ ᱢᱩᱨᱢᱩ ᱚᱞ ᱟᱠᱟᱫ ᱟᱭ, "ᱟᱹᱰᱤ ᱱᱟᱯᱟᱭ ᱵᱷᱤᱰᱤᱭᱳ᱾ ᱛᱚᱵᱮ ᱟᱯᱮ ᱫᱚ ᱚᱠᱟᱨᱮᱱ ᱦᱚᱲ ᱠᱟᱱᱟ ᱯᱮ? ᱮᱰᱨᱮᱥ ᱚᱠᱟᱨᱮ? ᱧᱩᱛᱩᱢ ᱠᱚ ᱛᱟᱯᱮ ᱪᱮᱫ ᱠᱟ? ᱪᱤᱞᱤ ᱡᱟᱹᱛᱤ ᱦᱚᱲ ᱠᱟᱱᱟ ᱯᱮ? ᱪᱮᱫ ᱠᱚᱯᱮ ᱪᱤᱠᱟᱹᱭᱟ? ᱮᱢᱟᱱ ᱠᱟᱛᱷᱟ ᱠᱚᱵᱤᱱ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ, ᱦᱮᱸ ᱥᱮ? ᱮᱱ ᱨᱮᱦᱚᱸ ᱟᱹᱰᱤ ᱱᱟᱯᱟᱭ ᱵᱷᱤᱰᱤᱭᱳ ᱟᱨ ᱥᱟᱶᱛᱮ ᱟᱹᱰᱤ ᱟᱹᱰᱤ ᱥᱟᱨᱦᱟᱣ᱾" ᱛᱚ ᱩᱛᱛᱚᱢ ᱢᱩᱨᱢᱩ, ᱟᱹᱵᱤᱱᱟᱜ ᱠᱚᱭᱮᱥᱪᱮᱱ ᱫᱚ ᱦᱩᱭᱩᱜ ᱠᱟᱱᱟ, ᱟᱹᱰᱤ ᱱᱟᱯᱟᱭ ᱵᱷᱤᱰᱤᱭᱳ, ᱛᱚᱵᱮ ᱟᱯᱮ ᱫᱚ ᱚᱠᱟ ᱨᱮᱱ ᱦᱚᱲ ᱠᱟᱱᱟ ᱯᱮ? ᱟᱞᱮ ᱫᱚ ᱳᱭᱮᱥᱴ ᱵᱮᱝᱜᱚᱞ ᱨᱮᱱ ᱦᱚᱲ ᱠᱟᱱᱟᱞᱮ᱾ ᱟᱨ ᱧᱩᱛᱩᱢ ᱠᱚ ᱛᱟᱯᱮ ᱪᱮᱫ ᱞᱮᱠᱟ? ᱛᱚ ᱤᱧᱟᱹᱜ ᱧᱩᱛᱩᱢ ᱫᱚ ᱠᱩᱱᱟᱹᱢᱤ᱾ ᱟᱨ ᱪᱤᱞᱤ ᱡᱟᱹᱛᱤ ᱦᱚᱲ ᱠᱟᱱᱟ ᱯᱮ? ᱥᱟᱱᱛᱟᱲ ᱡᱟᱹᱛᱤ ᱦᱚᱲ ᱠᱟᱱᱟᱞᱮ᱾ ᱟᱨ ᱪᱮᱫ ᱠᱚᱯᱮ ᱪᱤᱠᱟᱹᱭᱮᱫᱟ? ᱛᱚ ᱤᱧ ᱫᱚ ᱤᱭᱩᱴᱤᱭᱩᱵ ᱨᱮᱧ ᱠᱟᱹᱢᱤ ᱠᱟᱱᱟ, ᱟᱨ ᱱᱚᱣᱟ ᱠᱚᱨᱮᱱ ᱦᱚᱲ ᱠᱚᱫᱚ ᱪᱟᱥᱵᱟᱥ ᱠᱚ ᱠᱟᱹᱢᱤ ᱜᱮᱭᱟ, ᱚᱠᱚᱭ ᱠᱚᱫᱚ ᱥᱚᱨᱠᱟᱨᱤ ᱜᱚᱵᱷᱢᱮᱱᱴ ᱨᱮᱠᱚ ᱡᱚᱵ ᱜᱮᱭᱟ, ᱟᱨ ᱪᱮᱫ ᱤᱧ ᱞᱟᱹᱭᱟ, ᱟᱨ ᱡᱳᱜᱟᱲᱤ ᱠᱚᱦᱚᱸ ᱠᱚ ᱠᱟᱹᱢᱤ ᱜᱮᱭᱟ᱾ ᱡᱳᱜᱟᱲᱤ ᱢᱟᱱᱮ ᱦᱩᱭᱩᱜ ᱠᱟᱱᱟ ᱚᱲᱟᱜ ᱠᱚ, ᱵᱤᱞᱰᱤᱝ ᱠᱚᱠᱚ ᱵᱮᱱᱟᱣ ᱫᱚ, ᱚᱱᱟ ᱠᱚᱨᱮ ᱦᱚᱸᱠᱚ ᱠᱟᱹᱢᱤ ᱜᱮᱭᱟ᱾ ᱟᱨ ᱛᱚ ᱟᱹᱵᱤᱱᱟᱜ ᱟᱱᱥᱟᱨ ᱵᱤᱱ ᱧᱟᱢ ᱠᱮᱜᱼᱟ᱾ ᱟᱨ ᱟᱹᱵᱤᱱ ᱦᱚᱸ ᱟᱹᱰᱤ ᱟᱹᱰᱤ ᱥᱟᱨᱦᱟᱣ ᱟᱹᱞᱤᱧᱟᱜ ᱵᱷᱤᱰᱤᱭᱳ ᱧᱮᱞ ᱞᱟᱹᱜᱤᱫ ᱛᱮ᱾ ᱟᱨ ᱠᱚᱨᱚᱱ ᱢᱩᱨᱢᱩ ᱚᱞ ᱟᱠᱟᱫᱟᱭ, ᱦᱟᱭ ᱫᱟᱹᱭ, ᱟᱹᱰᱤ ᱵᱮᱥ ᱵᱞᱚᱜ᱾ ᱫᱤᱥᱚᱢ ᱫᱚ ᱚᱠᱟᱨᱮ ᱟᱨ ᱪᱮᱫ ᱠᱚᱯᱮ ᱠᱟᱹᱢᱤ ᱠᱟᱱᱟ ᱚᱱᱛᱮ ᱫᱚ? ᱛᱤᱱᱟᱹᱜ ᱨᱟᱵᱟᱝ ᱠᱟᱱᱟ? ᱛᱚ ᱠᱚᱨᱚᱱ ᱢᱩᱨᱢᱩ, ᱟᱹᱵᱤᱱ ᱟᱹᱰᱤ ᱟᱹᱰᱤ ᱥᱟᱨᱦᱟᱣ ᱟᱹᱞᱤᱧᱟᱜ ᱵᱞᱚᱜ ᱧᱮᱞ ᱞᱟᱹᱜᱤᱫ ᱛᱮ᱾ ᱟᱨ ᱪᱮᱫ ᱠᱚᱞᱮ ᱠᱟᱹᱢᱤ ᱠᱟᱱᱟ? ᱤᱧ ᱫᱚ ᱱᱤᱛᱚᱜ ᱤᱭᱩᱴᱤᱭᱩᱵ ᱨᱤᱧ ᱠᱟᱹᱢᱤ ᱠᱟᱱᱟ᱾ ᱤᱭᱩᱴᱤᱭᱩᱵ ᱪᱷᱟᱲᱟ ᱫᱚ ᱟᱨ ᱪᱮᱫ ᱦᱚᱸ ᱵᱟᱹᱧ ᱠᱟᱹᱢᱤ ᱠᱟᱱᱟ᱾ ᱟᱨ ᱚᱲᱟᱜ ᱠᱚᱨᱮᱧ ᱠᱟᱹᱢᱤ ᱠᱟᱱᱟ᱾ ᱟᱨ ᱚᱱᱛᱮ ᱫᱚ ᱛᱤᱱᱟᱹᱜ ᱨᱟᱵᱟᱝ ᱠᱟᱱᱟ? ᱱᱚᱛᱮ ᱫᱚ ᱱᱤᱛᱚᱜ ᱫᱚ ᱵᱟᱝ ᱨᱟᱵᱟᱝ ᱠᱟᱱ ᱞᱮᱠᱟᱜᱮ᱾ ᱟᱨ ᱤᱱᱟᱹ ᱛᱟᱭᱚᱢ ᱢᱟᱹᱦᱤᱵᱟᱹᱱᱥᱤ ᱯᱮᱡᱽ ᱮ ᱚᱞ ᱟᱠᱟᱫᱼᱟ, ᱟᱹᱰᱤ ᱥᱤᱵᱤᱞ ᱜᱮ ᱫᱚ᱾ ᱛᱚ ᱢᱟᱹᱦᱤᱵᱟᱹᱱᱥᱤ ᱯᱮᱡᱽ ᱡᱚᱡᱚᱢ ᱥᱟᱱᱟ ᱩᱛᱟᱹᱨ ᱠᱟᱱᱟ, ᱛᱚ ᱦᱤᱡᱩᱜ ᱵᱤᱱ ᱢᱤᱫ ᱫᱤᱱ ᱚᱲᱟᱜ ᱨᱮ᱾ ᱛᱚ ᱤᱱᱟᱹ ᱛᱟᱭᱚᱢ ᱚᱞ ᱟᱠᱟᱫᱼᱟᱭ ᱢᱟᱱᱚᱥ ᱥᱚᱨᱮᱱ, I love you. I love you? Video ᱵᱮᱱᱟᱣ ᱠᱚ ᱥᱴᱚᱯ ᱛᱤᱧᱟ, ᱟᱞᱚᱯᱮ ᱚᱞᱟ ᱱᱚᱝᱠᱟ ᱫᱚ, ᱵᱷᱤᱰᱤᱭᱳ ᱵᱟᱠᱚ ᱵᱮᱱᱟᱣ ᱦᱚᱪᱚᱧᱟ᱾ ᱤᱱᱟᱹ ᱛᱟᱭᱚᱢ ᱥᱚᱨᱤᱛᱟ ᱢᱩᱨᱢᱩ ᱚᱞ ᱟᱠᱟᱫᱼᱟᱭ, ᱨᱩᱴᱤ ᱫᱟᱨᱩᱱ᱾ Thank you Sarita Murmu. ᱤᱱᱟᱹ ᱛᱟᱭᱚᱢ ᱚᱞ ᱟᱠᱟᱫᱼᱟᱭ ᱱᱤᱨᱢᱚᱞ ᱢᱟᱦᱟᱛᱚ, ᱵᱷᱮᱨᱤ ᱱᱟᱭᱤᱥ᱾ ᱱᱤᱨᱢᱚᱞ ᱢᱟᱦᱟᱛᱚ, thank you. Rohit Hembrom ᱚᱞ ᱟᱠᱟᱫᱼᱟᱭ, ᱟᱹᱰᱤ ᱱᱟᱯᱟᱭ ᱠᱩᱱᱟᱹᱢᱤ ᱫᱤ, ᱟᱢᱟᱜ ᱚᱲᱟᱜ ᱫᱚ ᱚᱠᱟᱨᱮ? ᱛᱚ ᱨᱳᱦᱤᱛ ᱦᱮᱢᱵᱨᱚᱢ, ᱤᱧ ᱱᱚᱣᱟ ᱠᱚᱥᱪᱮᱱ ᱨᱮᱱᱟᱜ ᱮᱱᱥᱟᱨ ᱤᱧ ᱮᱢ ᱟᱠᱟᱫᱼᱟ᱾ ᱟᱨ ᱨᱟᱢᱡᱤᱛ ᱦᱮᱢᱵᱨᱚᱢ ᱚᱞ ᱟᱠᱟᱫᱼᱟᱭ, ᱟᱹᱰᱤ ᱱᱟᱯᱟᱭ᱾ ᱨᱟᱢᱡᱤᱛ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱹᱵᱤᱱ ᱟᱹᱞᱤᱧᱟᱜ ᱵᱞᱚᱜ ᱵᱤᱱ ᱧᱮᱞ ᱟᱠᱟᱫᱼᱟ ᱟᱨ ᱵᱤᱱ ᱠᱩᱥᱤ ᱟᱠᱟᱫᱼᱟ᱾ ᱠᱚᱞᱮᱨ ᱥᱳᱱᱟ ᱚᱞ ᱟᱠᱟᱫᱼᱟᱭ, ᱣᱟᱣ, ᱪᱩᱞᱦᱟᱹ ᱨᱮ ᱩᱱᱟᱹᱜ ᱵᱮᱥ ᱨᱩᱴᱤ᱾ ᱛᱚ ᱦᱳᱭ, ᱤᱧ ᱫᱚ ᱫᱤᱱ ᱜᱮ ᱪᱩᱞᱦᱟᱹ ᱨᱮᱜᱮᱧ ᱨᱩᱴᱤ ᱜᱮᱭᱟ᱾ ᱛᱚ ᱚᱱᱟ ᱠᱷᱟᱹᱛᱤᱨ ᱛᱮ, ᱯᱟᱹᱨᱠᱟᱹᱣ ᱠᱷᱟᱹᱛᱤᱨ ᱛᱮ ᱦᱚᱭᱛᱳ ᱪᱩᱞᱦᱟᱹ ᱨᱮ ᱩᱱᱟᱹᱜ ᱪᱮᱦᱨᱟᱧ ᱨᱩᱴᱤ ᱜᱮᱭᱟ᱾ ᱤᱱᱟᱹ ᱛᱟᱭᱚᱢ ᱥᱟᱦᱟᱱ ᱢᱩᱨᱢᱩ ᱚᱞ ᱟᱠᱟᱫᱼᱟᱭ, ᱦᱟᱭ ᱦᱤᱞᱤ, ᱟᱢᱟᱜ ᱤᱥᱤᱱ ᱵᱟᱥᱟᱝ ᱟᱹᱰᱤ ᱥᱤᱵᱤᱞ ᱜᱮ, ᱡᱤᱞ ᱩᱛᱩ ᱧᱮᱞᱛᱮ ᱡᱚᱡᱚᱢ ᱜᱮ ᱥᱟᱱᱟ ᱠᱟᱱ᱾ ᱟᱞᱮ ᱠᱚᱦᱚᱸ ᱱᱟᱥᱮ ᱮᱢᱟ ᱞᱮᱢ ᱥᱮ, ᱡᱤᱞ ᱩᱛᱩ ᱡᱚᱢ ᱞᱟᱹᱜᱤᱫ ᱛᱟᱺᱜᱤ ᱨᱤᱧ ᱛᱟᱦᱮᱸᱭᱮᱱᱟ᱾ ᱛᱚ ᱥᱟᱦᱟᱱ ᱢᱩᱨᱢᱩ, ᱴᱷᱤᱠ ᱜᱮᱭᱟ, ᱛᱟᱺᱜᱤ ᱨᱮ ᱛᱟᱦᱮᱱ ᱢᱮ ᱡᱤᱞ ᱩᱛᱩ ᱡᱚᱢ ᱞᱟᱹᱜᱤᱫ ᱛᱮ᱾ ᱟᱨ ᱵᱳᱭᱫᱚᱱᱟᱛᱷ ᱢᱩᱨᱢᱩ ᱚᱞ ᱟᱠᱟᱫᱼᱟᱭ, "ᱚᱠᱟᱨᱮ ᱟᱹᱛᱩ ᱛᱟᱯᱮ ᱫᱚ?" ᱛᱚ ᱵᱳᱭᱫᱚᱱᱟᱛᱷ ᱢᱩᱨᱢᱩ, ᱱᱚᱣᱟ ᱨᱮᱱᱟᱜ ᱮᱱᱥᱟᱨ ᱤᱧ ᱮᱢ ᱟᱠᱟᱫᱼᱟ ᱞᱟᱦᱟ ᱨᱮᱜᱮ᱾ ᱥᱟᱱᱛᱟᱞᱤ ᱨᱳᱥᱴ ᱚᱞ ᱟᱠᱟᱫᱼᱟᱭ, "ᱟᱹᱰᱤ ᱱᱟᱯᱟᱭ ᱫᱤᱫᱤ᱾" ᱥᱟᱱᱛᱟᱞᱤ ᱨᱳᱥᱴ, thank U. ᱤᱱᱟᱹ ᱛᱟᱭᱚᱢ ᱵᱟᱵᱩᱨᱟᱢ ᱦᱟᱸᱥᱫᱟ ᱚᱞ ᱟᱠᱟᱫᱼᱟᱭ, "ᱟᱹᱵᱤᱱ ᱫᱚ ᱡᱚᱵ ᱛᱟᱦᱮᱱ ᱵᱮᱱ?" ᱡᱚᱵ? ᱵᱟᱝᱟ, ᱤᱧ ᱫᱚ ᱵᱟᱹᱧ ᱡᱚᱵ ᱛᱟᱦᱮᱸᱜᱼᱟ, ᱟᱨ ᱤᱧ ᱫᱚ ᱚᱠᱚᱭ ᱡᱚᱵ ᱮ ᱤᱢᱟᱹᱧᱟ? ᱛᱚ ᱵᱟᱵᱩᱨᱟᱢ ᱦᱟᱸᱥᱫᱟ, ᱤᱧ ᱫᱚ ᱵᱟᱹᱧ ᱡᱚᱵ ᱛᱟᱦᱮᱸᱜᱼᱟ᱾ ᱤᱱᱟᱹ ᱛᱟᱭᱚᱢ ᱥᱳᱢᱱᱟᱛᱷ ᱥᱚᱨᱮᱱᱮ ᱚᱞ ᱟᱠᱟᱫᱼᱟ, "ᱦᱟᱭ ᱵᱚᱣᱫᱤ, ᱮᱵᱷᱨᱤ ᱥᱟᱱᱰᱮ ᱜᱮ ᱡᱤᱞ ᱩᱛᱩ, ᱰᱤᱡᱮ ᱩᱛᱩ", ᱛᱟᱨ ᱢᱟᱱᱮ ᱡᱤᱞ ᱩᱛᱩ ᱜᱮ ᱞᱟᱹᱭ ᱦᱚᱪᱚᱭᱮᱫᱟᱭ, "ᱛᱤᱥᱮᱢ ᱡᱚᱢ ᱦᱚᱪᱚᱧ ᱠᱟᱱᱟ ᱞᱟᱹᱭ ᱢᱮ?" ᱛᱚ ᱥᱳᱢᱱᱟᱛᱷ ᱥᱚᱨᱮᱱ, ᱦᱤᱡᱩᱜ ᱢᱮ, ᱛᱚ ᱡᱚᱢ ᱦᱚᱪᱚ ᱢᱮᱭᱟᱞᱟᱝ ᱛᱟᱦᱚᱞᱮ᱾ ᱨᱚᱵᱤ ᱦᱟᱸᱥᱫᱟ ᱚᱞ ᱟᱠᱟᱫᱼᱟᱭ, "ᱟᱹᱰᱤ ᱪᱮᱦᱨᱟ᱾" ᱛᱚ ᱨᱚᱵᱤ ᱦᱟᱸᱥᱫᱟ, thank U, ᱟᱹᱰᱤ ᱪᱮᱦᱨᱟ ᱵᱤᱱ ᱵᱩᱡᱷᱟᱹᱣ ᱟᱠᱟᱫᱼᱟ ᱤᱧᱟᱹᱜ ᱵᱞᱚᱜ᱾ ᱤᱱᱟᱹ ᱛᱟᱭᱚᱢ ᱵᱟᱵᱩᱞᱟᱞ ᱦᱮᱢᱵᱨᱚᱢ ᱚᱞ ᱟᱠᱟᱫᱼᱟᱭ, "ᱯᱤᱴᱷᱟᱹ ᱧᱮᱞᱛᱮ ᱡᱚᱡᱚᱢ ᱜᱮ ᱥᱟᱱᱟ ᱠᱟᱱᱟ᱾" ᱤᱱᱟᱹ ᱛᱟᱭᱚᱢ ᱠᱮᱫᱟᱭ ᱢᱟᱨᱟᱱᱰᱤ ᱚᱞ ᱟᱠᱟᱫ, "ᱟᱹᱰᱤ ᱢᱚᱡᱽ ᱛᱮᱢ ᱧᱮᱞᱚᱜ ᱠᱟᱱᱟ, ᱟᱹᱰᱤ ᱢᱚᱡᱽ ᱛᱮᱢ ᱧᱮᱞᱚᱜ ᱠᱟᱱᱟ᱾" ᱛᱚ ᱠᱮᱫᱟᱭ ᱢᱟᱨᱟᱱᱰᱤ, thank U. Laxmidhar Soren ᱵᱞᱚᱜᱥ, "ᱟᱹᱰᱤ ᱥᱤᱵᱤᱞ ᱜᱮ ᱠᱩᱱᱟᱹᱢᱤ ᱫᱤᱫᱤ᱾" ᱞᱚᱠᱥᱢᱤᱫᱷᱚᱨ ᱥᱚᱨᱮᱱ ᱵᱞᱚᱜᱥ, thank U. ᱤᱱᱟᱹ ᱛᱟᱭᱚᱢ ᱨᱩᱢᱟ ᱢᱩᱨᱢᱩ ᱚᱞ ᱟᱠᱟᱫ, "ᱟᱹᱰᱤ ᱢᱚᱡᱽ ᱵᱩᱡᱷᱟᱹᱣ ᱮᱱᱟ᱾" ᱨᱩᱢᱟ ᱢᱩᱨᱢᱩ, thank U, ᱟᱹᱵᱤᱱ ᱪᱮᱦᱨᱟ ᱵᱤᱱ ᱵᱩᱡᱷᱟᱹᱣ ᱠᱟᱜᱼᱟ ᱤᱧᱟᱹᱜ ᱵᱞᱚᱜ᱾ ᱛᱚ ᱤᱱᱟᱹ ᱛᱟᱭᱚᱢ ᱞᱚᱠᱥᱢᱚᱱ ᱦᱟᱸᱥᱫᱟ ᱚᱞ ᱟᱠᱟᱫ, "ᱟᱯᱮ ᱟᱹᱛᱩ ᱫᱚ ᱚᱠᱟᱨᱮ ᱢᱟᱥᱮ?" ᱛᱚ ᱞᱚᱠᱥᱢᱚᱱ ᱦᱟᱸᱥᱫᱟ, ᱟᱞᱮᱭᱟᱜ ᱟᱹᱛᱩ ᱫᱚ ᱞᱟᱦᱟ ᱨᱮᱜᱮ ᱱᱚᱣᱟ ᱨᱮᱱᱟᱜ ᱟᱱᱥᱟᱨ ᱤᱧ ᱮᱢ ᱟᱠᱟᱫᱼᱟ᱾ ᱟᱨ ᱤᱱᱟᱹ ᱛᱟᱭᱚᱢ ᱟᱨᱦᱚᱸ ᱞᱚᱠᱥᱢᱚᱱ ᱦᱟᱸᱥᱫᱟ ᱚᱞ ᱟᱠᱟᱫ, "ᱟᱞᱮ ᱫᱤᱥᱚᱢ ᱥᱮᱫ ᱦᱤᱡᱩᱜ ᱵᱤᱱ ᱥᱮ ᱵᱩᱰᱤ᱾" ᱛᱚ ᱞᱚᱠᱥᱢᱚᱱ ᱦᱟᱸᱥᱫᱟ, ᱴᱟᱭᱤᱢ ᱧᱟᱢ ᱞᱮᱠᱷᱟᱱ ᱚᱵᱚᱥᱥᱳᱭ ᱞᱤᱧ ᱪᱟᱞᱟᱜᱼᱟ, ᱟᱨ ᱪᱟᱞᱟᱣ ᱞᱮᱠᱷᱟᱱ ᱚᱵᱚᱥᱥᱳᱭ ᱞᱤᱧ ᱵᱟᱰᱟᱭ ᱦᱚᱪᱚ ᱵᱤᱱᱟ᱾ ᱤᱱᱟᱹ ᱛᱟᱭᱚᱢ ᱟᱨᱦᱚᱸ ᱞᱚᱠᱥᱢᱚᱱ ᱦᱟᱸᱥᱫᱟ ᱜᱮ ᱚᱞ ᱟᱠᱟᱫ, "ᱚᱠᱟᱨᱮ ᱫᱤᱥᱚᱢ ᱛᱟᱯᱮ, ᱚᱠᱟᱨᱮ ᱫᱤᱥᱚᱢ?" ᱛᱚ ᱟᱞᱮᱭᱟᱜ ᱫᱤᱥᱚᱢ ᱫᱚ ᱞᱟᱹᱭ ᱠᱮᱜ ᱤᱧ ᱡᱷᱟᱲᱠᱷᱚᱸᱰ ᱨᱮᱱᱟᱜ ᱪᱟᱠᱩᱞᱤᱭᱟᱹ ᱨᱮ ᱱᱟᱜᱽᱫᱚᱦᱟ ᱟᱹᱛᱩ ᱨᱮ, ᱟᱨ ᱤᱧ ᱛᱟᱦᱮᱱ ᱜᱮᱭᱟ ᱱᱤᱛᱚᱜ ᱠᱚᱞᱞᱟᱱᱤ ᱨᱮ᱾ ᱤᱱᱟᱹ ᱛᱟᱭᱚᱢ ᱥᱤᱫᱚ ᱢᱩᱨᱢᱩ ᱚᱞ ᱟᱠᱟᱫᱼᱟᱭ, ᱠᱩᱱᱟᱹᱢᱤ ᱫᱤᱫᱤ ᱟᱹᱰᱤ ᱟᱹᱰᱤ ᱥᱟᱨᱦᱟᱣ᱾ ᱟᱨ ᱥᱤᱫᱚ ᱢᱩᱨᱢᱩ, ᱟᱹᱵᱤᱱ ᱦᱚᱸ ᱟᱹᱰᱤ ᱟᱹᱰᱤ ᱥᱟᱨᱦᱟᱣ ᱟᱹᱞᱤᱧᱟᱜ ᱵᱞᱚᱜ ᱧᱮᱞ ᱞᱟᱹᱜᱤᱫ ᱛᱮ᱾ ᱤᱱᱟᱹ ᱛᱟᱭᱚᱢ ᱥᱟᱱᱛᱟᱞᱤ ᱨᱳᱥᱴ ᱚᱞ ᱟᱠᱟᱫ, ᱟᱹᱰᱤ ᱨᱟᱹᱥᱠᱟᱹ ᱜᱮ ᱵᱩᱡᱷᱟᱹᱣ ᱮᱱᱟ ᱵᱷᱤᱰᱤᱭᱳ ᱧᱮᱞ ᱠᱟᱛᱮ᱾ ᱛᱚ ᱥᱟᱱᱛᱟᱞᱤ ᱨᱳᱥᱴ, ᱟᱹᱵᱤᱱ ᱟᱹᱰᱤ ᱟᱹᱰᱤ ᱥᱟᱨᱦᱟᱣ, ᱟᱹᱞᱤᱧᱟᱜ ᱵᱞᱚᱜ ᱧᱮᱞ ᱠᱟᱛᱮ ᱟᱹᱵᱤᱱ ᱨᱟᱹᱥᱠᱟᱹ ᱵᱤᱱ ᱵᱩᱡᱷᱟᱹᱣ ᱠᱟᱜᱼᱟ, ᱚᱱᱟ ᱠᱷᱟᱹᱛᱤᱨ ᱛᱮ᱾ ᱤᱱᱟᱹ ᱛᱟᱭᱚᱢ ᱟᱱᱩ ᱦᱮᱢᱵᱨᱚᱢ ᱚᱞ ᱟᱠᱟᱫᱼᱟᱭ, ᱟᱞᱮ ᱫᱚ ᱪᱟᱹᱣᱰᱤ ᱫᱚ ᱵᱟᱞᱮ ᱞᱟᱹᱭᱟ, ᱤᱥᱴ ᱥᱤᱝᱵᱷᱩᱢ ᱡᱷᱟᱲᱠᱷᱚᱸᱰ᱾ ᱛᱚ ᱟᱱᱩ ᱢᱩᱨᱢᱩ, ᱟᱯᱮ ᱫᱚ ᱪᱮᱫ ᱯᱮ ᱞᱟᱹᱭᱟ, ᱵᱟᱰᱟᱭ ᱦᱚᱪᱚᱧ ᱵᱤᱱ ᱛᱟᱦᱚᱞᱮ᱾ ᱤᱱᱟᱹ ᱛᱟᱭᱚᱢ ᱥᱟᱦᱟᱱ ᱢᱩᱨᱢᱩ ᱠᱚᱢᱮᱱᱴ ᱟᱠᱟᱫᱼᱟᱭ, ᱦᱟᱭ ᱦᱤᱞᱤ, ᱟᱯᱮᱭᱟᱜ ᱯᱤᱠᱱᱤᱠ ᱧᱮᱞᱛᱮ ᱟᱹᱰᱤ ᱵᱷᱟᱹᱜᱤ ᱵᱩᱡᱷᱟᱹᱣ ᱮᱱᱟ᱾ ᱫᱚᱥᱟᱨ ᱥᱮᱨᱢᱟ ᱯᱤᱠᱱᱤᱠ ᱨᱮ ᱟᱞᱮ ᱠᱚᱦᱚᱸ ᱢᱮᱥᱟ ᱠᱟᱞᱮ ᱯᱮ, ᱛᱟᱺᱜᱤ ᱨᱮᱞᱮ ᱛᱟᱦᱮᱸᱭᱮᱱᱟ᱾ ᱛᱚ ᱥᱟᱦᱟᱱ ᱢᱩᱨᱢᱩ, ᱴᱷᱤᱠ ᱜᱮᱭᱟ, ᱱᱮᱠᱥᱴ ᱴᱟᱭᱤᱢ ᱡᱚᱠᱷᱚᱱ ᱞᱮ ᱯᱤᱠᱱᱤᱠᱟ ᱟᱯᱮᱧ ᱵᱟᱰᱟᱭ ᱦᱚᱪᱚ ᱯᱮᱭᱟ ᱟᱨ ᱟᱯᱮ ᱦᱚᱸᱞᱮ ᱢᱮᱥᱟ ᱯᱮᱭᱟ ᱡᱚᱛᱚ ᱦᱚᱲ᱾ ᱤᱱᱟᱹ ᱛᱟᱭᱚᱢ ᱠᱚᱢᱮᱱᱴ ᱟᱠᱟᱫ ᱨᱩᱢᱟ ᱢᱩᱨᱢᱩ, ᱩᱱᱟᱹᱜ ᱫᱤᱱ ᱯᱚᱨ ᱵᱞᱚᱜ ᱵᱤᱱ ᱮᱢ ᱠᱮᱫ ᱡᱮ, ᱣᱮᱴ ᱟᱠᱟᱫ ᱛᱟᱦᱮᱸᱫ ᱤᱧ᱾ ᱛᱚ ᱨᱩᱢᱟ ᱢᱩᱨᱢᱩ, ᱟᱹᱵᱤᱱ ᱟᱹᱰᱤ ᱟᱹᱰᱤ ᱥᱟᱨᱦᱟᱣ, ᱟᱹᱞᱤᱧᱟᱜ ᱵᱞᱚᱜ ᱵᱤᱱ ᱧᱮᱞ ᱜᱮᱭᱟ᱾ ᱟᱨ ᱟᱹᱰᱤ ᱫᱤᱱ ᱯᱚᱨ ᱵᱞᱚᱜ ᱤᱧ ᱮᱢ ᱠᱮᱜᱼᱟ, ᱛᱚ ᱱᱤᱛᱚᱜ ᱤᱧ ᱢᱚᱱᱮᱭᱮᱜᱼᱟ ᱤᱧ ᱨᱮᱜᱩᱞᱟᱨᱞᱤ ᱵᱞᱚᱜ ᱮᱢ ᱨᱮᱱᱟᱜ ᱤᱧ ᱪᱮᱥᱴᱟᱭᱟ᱾ ᱛᱚ ᱧᱮᱞ ᱦᱩᱭ ᱞᱮᱱ ᱜᱮ ᱪᱮᱫ ᱞᱮᱠᱟᱧ ᱫᱟᱲᱮᱭᱟᱜ ᱠᱟᱱᱟ᱾ ᱟᱨ ᱤᱱᱟᱹ ᱛᱟᱭᱚᱢ ᱞᱤᱭᱳ ᱠᱤᱥᱠᱩ ᱚᱞ ᱟᱠᱟᱫᱼᱟᱭ, ᱟᱹᱰᱤ ᱠᱩᱥᱤ ᱟᱨ ᱨᱟᱹᱥᱠᱟᱹ᱾ ᱛᱚ ᱞᱤᱭᱳ ᱠᱤᱥᱠᱩ, ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱞᱩᱭᱤᱥ ᱥᱚᱨᱮᱱ ᱚᱞ ᱟᱠᱟᱫᱼᱟᱭ, ᱢᱟᱹᱭ ᱫᱚ ᱟᱹᱰᱤ ᱱᱟᱯᱟᱭ᱾ ᱞᱩᱭᱤᱥ ᱥᱚᱨᱮᱱ, thank U. ᱨᱟᱦᱞᱟ ᱨᱤᱢᱤᱞ ᱚᱞ ᱟᱠᱟᱫᱼᱟᱭ, ᱫᱤᱫᱤ ᱟᱹᱰᱤ ᱡᱷᱟᱠᱟᱥ ᱜᱮ ᱯᱤᱠᱱᱤᱠ ᱦᱩᱭ ᱠᱟᱱᱟ᱾ ᱛᱚ ᱨᱟᱦᱞᱟ ᱨᱤᱢᱤᱞ, ᱟᱹᱰᱤ ᱟᱹᱰᱤ ᱥᱟᱨᱦᱟᱣ, ᱟᱹᱵᱤᱱ ᱱᱚᱣᱟ ᱵᱞᱚᱜ ᱵᱤᱱ ᱧᱮᱞ ᱟᱠᱟᱫᱼᱟ᱾ ᱵᱷᱤᱢ ᱦᱟᱸᱥᱫᱟ ᱚᱞ ᱟᱠᱟᱫᱼᱟᱭ, ᱟᱹᱰᱤ ᱱᱟᱯᱟᱭ ᱦᱤᱞᱤ᱾ ᱵᱷᱤᱢ ᱦᱟᱸᱥᱫᱟ, thank U, ᱟᱹᱵᱤᱱ ᱵᱤᱱ ᱠᱩᱥᱤ ᱠᱟᱣᱟ ᱤᱧᱟᱹᱜ ᱵᱞᱚᱜ᱾ ᱤᱱᱟᱹ ᱛᱟᱭᱚᱢ ᱞᱚᱠᱠᱷᱤᱨᱟᱢ ᱵᱮᱥᱨᱟ ᱚᱞ ᱟᱠᱟᱫᱼᱟᱭ, ᱟᱹᱰᱤ ᱱᱟᱯᱟᱭ᱾ ᱞᱚᱠᱠᱷᱤᱨᱟᱢ ᱵᱮᱥᱨᱟ, thank U, ᱟᱹᱵᱤᱱ ᱵᱤᱱ ᱠᱩᱥᱤ ᱠᱟᱣᱟ ᱤᱧᱟᱹᱜ ᱵᱞᱚᱜ᱾ ᱤᱱᱟᱹ ᱛᱟᱭᱚᱢ ᱵᱟᱫᱚᱞ ᱦᱮᱢᱵᱨᱚᱢ ᱚᱞ ᱟᱠᱟᱫᱼᱟᱭ, ᱱᱟᱭᱤᱥ᱾ ᱵᱟᱫᱚᱞ ᱦᱮᱢᱵᱨᱚᱢ, thank U. Badal Hembrom, thank U, ᱟᱹᱵᱤᱱ ᱤᱧᱟᱹᱜ ᱵᱞᱚᱜ ᱵᱤᱱ ᱠᱩᱥᱤ ᱠᱟᱣᱟ᱾ ᱟᱨ ᱠᱟᱨᱛᱤᱠᱟ ᱚᱯᱷᱤᱥᱤᱭᱟᱞ ᱚᱞ ᱟᱠᱟᱫᱼᱟᱭ, ᱫᱤᱫᱤ ᱦᱟᱺᱰᱤ ᱴᱩᱠᱩᱡ ᱵᱟᱢ ᱫᱮᱠᱷᱟᱣ ᱞᱮᱫᱟ᱾ ᱛᱚ ᱥᱤᱛᱚᱞ ᱴᱩᱰᱩ ᱚᱞ ᱟᱠᱟᱫ, ᱢᱤᱫ ᱫᱤᱱ ᱯᱮᱲᱟ ᱞᱮ ᱪᱟᱞᱟᱜᱼᱟ ᱥᱮ ᱪᱮᱛᱟ? ᱛᱚ ᱥᱤᱛᱚᱞ ᱴᱩᱰᱩ, ᱦᱤᱡᱩᱜ ᱯᱮ, ᱚᱵᱚᱥᱥᱳᱭ ᱦᱤᱡᱩᱜ ᱯᱮ ᱯᱮᱲᱟ᱾ ᱟᱨ ᱤᱱᱟᱹ ᱛᱟᱭᱚᱢ ᱯᱨᱚᱥᱮᱱᱡᱤᱛ ᱦᱮᱢᱵᱨᱚᱢ ᱚᱞ ᱟᱠᱟᱫ, ᱵᱤᱴᱤᱭᱟᱜ ᱨᱚᱲ ᱟᱹᱰᱤ ᱥᱩᱭᱤᱴ᱾ ᱯᱨᱚᱥᱮᱱᱡᱤᱛ ᱦᱮᱢᱵᱨᱚᱢ, thank U. ᱤᱱᱟᱹ ᱛᱟᱭᱚᱢ ᱨᱟᱦᱞᱟ ᱨᱤᱢᱤᱞ ᱚᱞ ᱟᱠᱟᱫ, ᱟᱹᱰᱤ ᱪᱮᱦᱨᱟ ᱦᱩᱭ ᱟᱠᱟᱱᱟ᱾ ᱨᱟᱦᱞᱟ ᱨᱤᱢᱤᱞ, thank U. ᱤᱱᱟᱹ ᱛᱟᱭᱚᱢ ᱥᱟᱦᱤᱞ ᱮᱠᱥᱯᱨᱮᱥ ᱚᱞ ᱟᱠᱟᱫ, ᱫᱤᱫᱤ ᱯᱤᱭᱟᱹᱨᱤ ᱵᱷᱮᱡᱟ ᱜᱚᱫ ᱠᱟᱜ ᱢᱮ ᱢᱤᱫ ᱜᱚᱪᱷᱟ ᱜᱟᱱ᱾ ᱛᱚ ᱥᱟᱦᱤᱞ ᱮᱠᱥᱯᱨᱮᱥ, ᱴᱷᱤᱠ ᱜᱮᱭᱟ, ᱵᱷᱮᱡᱟᱭᱟᱞᱤᱧ᱾ ᱤᱱᱟᱹ ᱛᱟᱭᱚᱢ ᱚᱞ ᱟᱠᱟᱫ ᱯᱚᱨᱚᱢᱮᱥᱣᱚᱨ ᱥᱚᱨᱮᱱ, ᱟᱹᱰᱤ ᱱᱟᱯᱟᱭ ᱵᱞᱚᱜ᱾ ᱯᱚᱨᱚᱢᱮᱥᱣᱚᱨ ᱥᱚᱨᱮᱱ ᱜᱮ ᱚᱞ ᱟᱠᱟᱫ, ᱱᱟᱭᱤᱥ ᱵᱞᱚᱜ᱾ ᱛᱚ ᱯᱚᱨᱚᱢᱮᱥᱣᱚᱨ ᱥᱚᱨᱮᱱ, ᱟᱹᱰᱤ ᱟᱹᱰᱤ ᱥᱟᱨᱦᱟᱣ, ᱟᱹᱵᱤᱱ ᱟᱹᱞᱤᱧᱟᱜ ᱵᱞᱚᱜ ᱵᱤᱱ ᱠᱩᱥᱤ ᱠᱟᱣᱟ ᱚᱱᱟ ᱠᱷᱟᱹᱛᱤᱨ ᱛᱮ᱾ ᱟᱨ ᱠᱩᱥᱟᱞ ᱠᱩᱢᱟᱨ ᱚᱞ ᱟᱠᱟᱫ ᱟᱭ, ᱡᱚᱦᱟᱨ ᱦᱤᱞᱤ᱾ ᱠᱩᱥᱟᱞ ᱠᱩᱢᱟᱨ, ᱡᱚᱦᱟᱨ᱾ ᱤᱱᱟᱹ ᱛᱟᱭᱚᱢ ᱥᱚᱧᱡᱚᱭ ᱦᱟᱸᱥᱫᱟ ᱚᱞ ᱟᱠᱟᱫ ᱟᱭ, ᱟᱹᱰᱤ ᱱᱟᱯᱟᱭ᱾ ᱥᱚᱧᱡᱚᱭ ᱦᱟᱸᱥᱫᱟ, ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱠᱳᱭᱞᱟᱥ ᱪᱚᱱᱫᱨᱚ ᱯᱨᱚᱫᱷᱟᱱ ᱚᱞ ᱟᱠᱟᱫ ᱟᱭ, so sweet your family᱾ Kailash Chandra Pradhan, thank U. ᱫᱤᱞᱟᱨ ᱵᱟᱥᱠᱮ ᱚᱞ ᱟᱠᱟᱫ ᱟᱭ, ᱫᱤᱞᱟᱨ ᱵᱟᱥᱠᱮ ᱚᱞ ᱟᱠᱟᱫ ᱟᱭ, ᱦᱚᱨᱚᱜ ᱵᱟᱸᱫᱮ ᱠᱚᱢᱟ ᱡᱷᱚᱛᱚ ᱴᱷᱤᱠ ᱜᱮᱭᱟ, ᱟᱫᱚ ᱢᱮᱱ ᱥᱟᱱᱟᱭᱮᱫ ᱞᱤᱧᱟ ᱡᱮ ᱯᱚᱛᱟᱣ ᱵᱷᱤᱛ ᱛᱟᱭᱱᱚᱢ ᱨᱮ ᱛᱟᱦᱮᱸ ᱞᱮᱱᱠᱷᱟᱱ ᱟᱨᱦᱚᱸ ᱪᱚᱨᱚᱠ ᱫᱷᱟᱨᱟ ᱵᱩᱡᱷᱟᱹᱣ ᱠᱚᱜᱼᱟ, ᱮᱱ ᱨᱮᱦᱚᱸ ᱟᱹᱰᱤ ᱪᱚᱨᱚᱠ, ᱟᱹᱰᱤ ᱱᱟᱯᱟᱭ᱾ ᱛᱚ ᱴᱷᱤᱠ ᱜᱮᱭᱟ, ᱱᱮᱠᱥᱴ ᱴᱟᱭᱤᱢ ᱤᱧ ᱡᱚᱠᱷᱚᱱ ᱟᱞᱮᱭᱟᱜ ᱫᱤᱥᱚᱢ ᱤᱧ ᱪᱟᱞᱟᱜᱼᱟ, ᱚᱸᱰᱮ ᱤᱧ ᱯᱚᱛᱟᱣ ᱵᱷᱤᱛ ᱛᱟᱭᱱᱚᱢ ᱨᱮᱜᱮᱧ ᱥᱩᱴᱟ᱾ ᱛᱚ ᱱᱚᱰᱮ ᱫᱚ ᱚᱠᱟᱨᱤᱧ ᱧᱟᱢᱟ ᱯᱚᱛᱟᱣ ᱵᱷᱤᱛ ᱫᱚ? ᱱᱚᱰᱮ ᱫᱚ ᱵᱮᱥᱤᱠᱮᱞᱤ ᱱᱚᱣᱟ ᱟᱹᱛᱩ ᱨᱮᱫᱚ ᱚᱱᱛᱚᱛᱚ ᱚᱠᱟ ᱨᱮᱦᱚᱸ ᱯᱚᱛᱟᱣ ᱵᱷᱤᱛ ᱫᱚ ᱵᱟᱹᱱᱩᱜᱼᱟ, ᱡᱷᱚᱛᱚ ᱚᱲᱟᱜ ᱜᱮ ᱤᱴᱟᱹ ᱨᱮᱱᱟᱜ ᱜᱮ ᱚᱲᱟᱜ ᱛᱟᱠᱚ᱾ ᱛᱚ ᱚᱱᱟ ᱠᱷᱟᱹᱛᱤᱨ ᱛᱮ ᱤᱧ ᱡᱚᱠᱷᱚᱱ ᱱᱮᱠᱥᱴ ᱴᱟᱭᱤᱢ ᱟᱞᱮᱭᱟᱜ ᱫᱤᱥᱚᱢ ᱤᱧ ᱪᱟᱞᱟᱜᱼᱟ, ᱛᱚ ᱚᱸᱰᱮ ᱤᱧ ᱯᱚᱛᱟᱣ ᱵᱷᱤᱛ ᱥᱟᱢᱟᱝ ᱨᱮᱜᱮ ᱵᱷᱤᱰᱤᱭᱳᱧ ᱥᱩᱴᱟ᱾ ᱤᱱᱟᱹ ᱛᱟᱭᱚᱢ ᱯᱟᱨᱵᱚᱛᱤ ᱢᱩᱨᱢᱩ ᱚᱞ ᱟᱠᱟᱫ, ᱫᱤᱫᱤ ᱟᱯᱮ ᱫᱚ ᱚᱠᱟ ᱰᱤᱥᱴᱨᱤᱠᱴ? ᱛᱚ ᱟᱞᱮ ᱫᱚ ᱱᱚᱫᱤᱭᱟ ᱰᱤᱥᱴᱨᱤᱠᱴ᱾ ᱤᱱᱟᱹ ᱛᱟᱭᱚᱢ ᱯᱚᱨᱚᱢᱮᱥᱣᱚᱨ ᱥᱚᱨᱮᱱ ᱚᱞ ᱟᱠᱟᱫ, ᱟᱹᱰᱤ ᱢᱚᱡᱽ ᱜᱮ ᱵᱞᱚᱜ, ᱱᱚᱝᱠᱟ ᱜᱮ ᱛᱟᱦᱮᱱ ᱛᱟᱵᱚ ᱢᱟ ᱟᱵᱚᱣᱟᱜ ᱠᱟᱞᱪᱟᱨ᱾ ᱟᱹᱰᱤ ᱟᱹᱰᱤ ᱥᱟᱨᱦᱟᱣ ᱥᱟᱱᱛᱟᱲᱤ ᱵᱞᱚᱜᱟᱨ ᱠᱩᱱᱟᱹᱢᱤ ᱤᱭᱩᱴᱤᱭᱩᱵ ᱪᱮᱱᱮᱞ᱾ ᱛᱚ ᱯᱚᱨᱚᱢᱮᱥᱣᱚᱨ ᱥᱚᱨᱮᱱ, ᱟᱹᱰᱤ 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 ᱥᱟᱨᱦᱟᱣ, ᱟᱹᱵᱤᱱ ᱟᱹᱞᱤᱧᱟᱜ ᱵᱞᱚᱜ ᱵᱤᱱ, ᱛᱚ ᱯᱚᱨᱚᱢᱮᱥᱣᱚᱨ ᱥᱚᱨᱮᱱ, ᱟᱹᱰᱤ ᱟᱹᱰᱤ ᱥᱟᱨᱦᱟᱣ, ᱟᱹᱵᱤᱱ ᱟᱹᱞᱤᱧᱟᱜ ᱵᱞᱚᱜ ᱵᱤᱱ ᱧᱮᱞ ᱟᱠᱟᱫᱼᱟ ᱚᱱᱟ ᱠᱷᱟᱹᱛᱤᱨ ᱛᱮ, ᱟᱨ ᱱᱚᱣᱟ ᱵᱞᱚᱜ ᱟᱹᱵᱤᱱ ᱵᱤᱱ ᱠᱩᱥᱤ ᱠᱟᱣᱜᱼᱟ, ᱟᱹᱵᱤᱱ ᱦᱚᱸ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱤᱱᱟᱹ ᱛᱟᱭᱚᱢ ᱵᱟᱭᱱᱟ ᱢᱟᱨᱰᱤ ᱚᱞ ᱟᱠᱟᱫᱼᱟᱭ, ᱟᱹᱰᱤ ᱪᱮᱦᱨᱟ ᱞᱩᱴᱤ ᱛᱟᱢ ᱫᱤᱫᱤ᱾ ᱵᱟᱭᱱᱟ ᱢᱟᱨᱰᱤ, thank U. ᱟᱫᱚ ᱢᱟ ᱯᱷᱳᱱ ᱦᱮᱡ ᱠᱟᱱ ᱛᱟᱢᱟ᱾ ᱛᱚ ᱱᱚᱜᱼᱚᱭ ᱛᱟᱦᱮᱸ ᱠᱟᱱᱟ ᱟᱯᱮᱭᱟᱜ ᱡᱷᱚᱛᱚ ᱠᱚᱢᱮᱱᱴ ᱨᱮᱱᱟᱜ ᱨᱤᱯᱞᱟᱭ᱾ ᱛᱚ ᱫᱤᱱ ᱜᱮᱯᱮ ᱢᱤᱛᱟᱹᱧ ᱛᱟᱦᱮᱸᱜᱼᱟ ᱨᱤᱯᱞᱟᱭ ᱵᱟᱹᱧ ᱮᱢᱟ, ᱨᱤᱯᱞᱟᱭ ᱵᱟᱹᱧ ᱮᱢᱟ᱾ ᱛᱚ ᱵᱩᱡᱷᱟᱹᱣ ᱯᱮ, ᱡᱷᱚᱛᱚ ᱦᱚᱲ ᱚᱲᱟᱜ ᱨᱮ ᱠᱟᱹᱴᱤᱡ ᱵᱤᱡᱤᱧ ᱛᱟᱦᱮᱱ ᱜᱮᱭᱟ, ᱚᱲᱟᱜ ᱨᱮᱱᱟᱜ ᱠᱟᱹᱢᱤ ᱠᱚᱦᱚᱸ ᱠᱚᱨᱟᱣ ᱦᱩᱭᱩᱜ ᱜᱮᱭᱟ᱾ ᱛᱚ ᱡᱷᱚᱛᱚ ᱦᱚᱲᱟᱜ ᱠᱚᱢᱮᱱᱴ ᱨᱮᱱᱟᱜ ᱨᱤᱯᱞᱟᱭ ᱮᱢ ᱥᱚᱢᱵᱷᱚᱵ ᱵᱟᱝ ᱠᱟᱱᱟ, ᱮᱱᱛᱮ ᱨᱮᱦᱚᱸ ᱢᱤᱫ ᱵᱟᱨ ᱦᱚᱲᱟᱜ ᱨᱤᱯᱞᱟᱭ ᱤᱧ ᱮᱢ ᱜᱮᱭᱟ᱾ ᱛᱚ ᱡᱷᱚᱛᱚ ᱦᱚᱲᱟᱜ ᱨᱤᱯᱞᱟᱭ ᱮᱢ ᱫᱚ ᱥᱚᱢᱵᱷᱚᱵ ᱵᱟᱝ ᱠᱟᱱᱟ᱾ ᱛᱚ ᱚᱱᱟ ᱠᱷᱟᱹᱛᱤᱨ ᱛᱮ ᱤᱧ ᱛᱮᱦᱮᱧ ᱱᱚᱣᱟ ᱵᱷᱤᱰᱤᱭᱳᱧ ᱵᱮᱱᱟᱣ ᱠᱮᱜᱼᱟ᱾ ᱛᱚ ᱢᱤᱫ ᱵᱟᱨ ᱦᱚᱲᱟᱜ ᱠᱚᱢᱮᱱᱴ ᱡᱩᱫᱤ ᱢᱤᱥ ᱠᱟᱱ ᱠᱷᱟᱱ, ᱛᱚ ᱱᱮᱠᱥᱴ ᱴᱟᱭᱤᱢ ᱡᱚᱠᱷᱚᱱ ᱤᱧ ᱱᱚᱝᱠᱟᱜᱮ ᱟᱨᱦᱚᱸ ᱵᱷᱤᱰᱤᱭᱳᱧ ᱵᱮᱱᱟᱣᱟ ᱟᱨ ᱟᱯᱮᱭᱟᱜ ᱠᱚᱢᱮᱱᱴ ᱨᱮᱱᱟᱜ ᱡᱷᱚᱛᱚ ᱮᱱᱥᱟᱨ ᱮᱢ ᱨᱮᱱᱟᱜ ᱤᱧ ᱪᱮᱥᱴᱟᱭᱟ᱾ ᱛᱚ ᱱᱚᱜᱼᱚᱭ ᱛᱟᱦᱮᱸ ᱠᱟᱱᱟ ᱤᱧᱟᱹᱜ ᱛᱮᱦᱮᱧᱟᱜ ᱵᱷᱤᱰᱤᱭᱳ᱾ ᱟᱯᱮ ᱯᱮ ᱠᱩᱥᱤ ᱟᱠᱟᱫ ᱠᱷᱟᱱ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱪᱮᱱᱮᱞ ᱨᱮ ᱱᱟᱣᱟ ᱯᱮ ᱦᱮᱡ ᱠᱟᱱ ᱠᱷᱟᱱ᱾ ᱟᱨ ᱱᱚᱝᱠᱟ ᱜᱮ ᱠᱚᱢᱮᱱᱴ ᱛᱟᱵᱚᱱ ᱯᱮ, ᱤᱧ ᱟᱯᱮᱭᱟᱜ ᱠᱚᱢᱮᱱᱴ ᱯᱟᱲᱦᱟᱣ ᱠᱟᱛᱮ ᱟᱹᱰᱤ ᱪᱮᱦᱨᱟᱧ ᱵᱩᱡᱷᱟᱹᱣ ᱜᱮᱭᱟ, ᱟᱹᱰᱤ ᱵᱮᱥᱤᱧ ᱵᱩᱡᱷᱟᱹᱣ ᱜᱮᱭᱟ᱾ ᱛᱚ ᱛᱮᱦᱮᱧ ᱫᱚ ᱱᱚᱰᱮ ᱜᱮ ᱤᱧᱟᱹᱜ ᱱᱚᱣᱟ ᱵᱷᱤᱰᱤᱭᱳᱧ ᱢᱩᱪᱟᱹᱫᱮᱜᱼᱟ᱾ ᱟᱨ ᱱᱟᱯᱟᱭ ᱛᱟᱦᱮᱱ ᱛᱟᱵᱚᱱ ᱯᱮ, ᱧᱟᱯᱟᱢᱚᱜ ᱠᱟᱱᱟ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾